ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱᱴᱮᱠ ᱪᱮᱱᱮᱞ ᱛᱮ᱾ ᱛᱚ ᱛᱮᱦᱮᱧ ᱫᱚ ᱟᱨ ᱢᱤᱫᱴᱟᱝ ᱟᱹᱰᱤ ᱤᱱᱴᱟᱨᱮᱥᱴᱤᱝ, ᱟᱹᱰᱤ ᱠᱷᱟᱛᱟᱨᱱᱟᱠ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱱᱚᱣᱟ ᱵᱷᱤᱰᱤᱭᱳ ᱫᱚ ᱦᱩᱭᱩᱜ ᱠᱟᱱᱟ ᱱᱟᱦᱟᱜ ᱢᱟᱭᱠᱨᱳᱥᱚᱯᱷᱴ 365 ᱡᱮᱱᱩᱭᱤᱱ ᱛᱟᱹᱨᱤᱠᱟ ᱟᱨ ᱵᱟᱝ ᱞᱟᱭᱤᱯᱷ ᱴᱟᱭᱤᱢ ᱪᱮᱫ ᱞᱮᱠᱟ ᱛᱮᱵᱚᱱ ᱵᱮᱵᱚᱦᱟᱨ ᱫᱟᱲᱮᱭᱟᱜᱼᱟ, ᱚᱱᱟ ᱜᱮ ᱱᱟᱦᱟᱜ ᱱᱚᱣᱟ ᱵᱷᱤᱰᱤᱭᱳ ᱨᱤᱧ ᱞᱟᱹᱭ ᱟᱯᱮᱭᱟ, ᱚᱠᱟ ᱞᱮᱠᱟᱛᱮ ᱟᱯᱮ ᱯᱷᱨᱤ ᱛᱮ ᱢᱟᱭᱠᱨᱳᱥᱚᱯᱷᱴ 365 ᱯᱮ ᱤᱭᱩᱡᱽ ᱫᱟᱲᱮᱭᱟᱜᱼᱟ, ᱚᱱᱟ ᱜᱮ ᱱᱚᱣᱟ ᱵᱷᱤᱰᱤᱭᱳ ᱨᱤᱧ ᱞᱟᱹᱭ ᱟᱯᱮᱭᱟ᱾ ᱚᱱᱟ ᱦᱚᱸ ᱠᱨᱳᱢ ᱵᱨᱟᱣᱡᱟᱨ ᱨᱮᱭᱟᱜ ᱮᱠᱥᱴᱮᱱᱥᱚᱱ ᱨᱮ ᱯᱷᱨᱤ ᱛᱮᱯᱮ ᱤᱭᱩᱡᱽ ᱫᱟᱲᱮᱭᱟᱜᱼᱟ᱾ ᱱᱚᱣᱟ ᱨᱮ ᱰᱟᱴᱟ ᱟᱨ ᱵᱟᱝ ᱤᱱᱴᱟᱨᱱᱮᱴ ᱠᱟᱱᱮᱠᱥᱚᱱ ᱜᱮ ᱱᱟᱦᱟᱜ ᱞᱟᱹᱠᱛᱤᱜᱼᱟ᱾ ᱰᱟᱴᱟ ᱜᱮ ᱱᱟᱥᱮ ᱟᱹᱰᱤ ᱠᱷᱚᱨᱪᱚ ᱯᱟᱲᱟᱜᱼᱟ᱾ ᱛᱚᱵᱮ ᱱᱚᱜᱼᱚᱭ ᱯᱮ ᱧᱮᱞᱮᱜᱼᱟ ᱢᱟᱭᱠᱨᱳᱥᱚᱯᱷᱴ 365 ᱨᱮ ᱣᱟᱨᱰ, ᱮᱠᱥᱮᱞ, ᱯᱟᱣᱟᱨᱯᱚᱭᱮᱱᱴ, ᱳᱣᱟᱱ ᱱᱳᱴ, ᱱᱚᱜᱼᱚᱭ ᱟᱹᱰᱤᱜᱟᱱ ᱟᱣᱩᱴᱞᱩᱠ, ᱳᱣᱟᱱ ᱰᱨᱟᱭᱤᱵᱷ, ᱱᱚᱣᱟ ᱠᱚᱦᱚᱸ ᱵᱚᱱ ᱤᱭᱟᱹ ᱫᱟᱲᱮᱭᱟᱜᱼᱟ᱾ ᱱᱚᱜᱼᱚᱭ ᱯᱮ ᱧᱮᱞᱮᱜᱼᱟ ᱱᱚᱣᱟ ᱢᱟᱭᱠᱨᱳᱥᱚᱯᱷᱴ ᱣᱟᱨᱰ ᱟᱨ ᱯᱟᱣᱟᱨᱯᱚᱭᱮᱱᱴ ᱜᱮ ᱱᱟᱦᱟᱜ ᱞᱤᱧ ᱳᱯᱮᱱ ᱟᱠᱟᱫ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱜᱼᱚᱭ ᱱᱚᱰᱮ᱾ ᱛᱚ ᱱᱚᱰᱮ ᱟᱵᱚ ᱡᱩᱫᱤ ᱵᱚᱱ ᱚᱞᱟ ᱤᱠᱩᱣᱟᱞ ᱴᱩ ᱱᱚᱰᱮ ᱢᱤᱫᱴᱟᱝ ᱥᱟᱯᱳᱡᱽ ᱮᱠᱡᱟᱢᱯᱚᱞ ᱞᱟᱹᱜᱤᱫ ᱱᱚᱣᱟ ᱞᱤᱧ ᱚᱞ ᱠᱮᱜᱼᱟ, ᱱᱚᱣᱟ ᱡᱚᱛᱚ ᱥᱤᱞᱮᱠᱥᱚᱱ ᱠᱟᱛᱮ ᱱᱚᱣᱟ ᱢᱤᱫᱴᱟᱝ ᱵᱚᱱ ᱵᱮᱱᱟᱣ ᱠᱮᱜᱼᱟ᱾ ᱛᱚ ᱟᱵᱚ ᱱᱚᱣᱟ ᱯᱷᱟᱭᱤᱞ ᱢᱤᱫᱴᱟᱝ ᱣᱟᱨᱰ ᱰᱚᱠᱩᱢᱮᱱᱴ ᱵᱚᱱ ᱵᱮᱱᱟᱣ ᱠᱮᱜᱼᱟ᱾ ᱯᱷᱟᱭᱤᱞ ᱱᱚᱰᱮ ᱪᱟᱞᱟᱣ ᱠᱟᱛᱮ ᱮᱠᱥᱯᱳᱨᱴ, ᱮᱠᱥᱯᱳᱨᱴ ᱦᱚᱸᱵᱚᱱ ᱮᱠᱥᱯᱳᱨᱴ ᱫᱟᱲᱮᱭᱟᱜᱼᱟ᱾ ᱟᱨ ᱱᱚᱣᱟ ᱥᱮᱭᱟᱨ ᱯᱤᱯᱩᱞ ᱮᱢᱵᱮᱰ ᱫᱟᱲᱮᱭᱟᱜᱼᱟ ᱵᱚᱱ᱾ ᱚᱱᱟ ᱛᱟᱭᱚᱢ ᱥᱮᱵᱷ ᱮᱡᱽ, ᱱᱚᱰᱮ ᱥᱮᱵᱷ ᱠᱟᱛᱮ ᱦᱚᱸᱵᱚᱱ ᱫᱚᱦᱚ ᱫᱟᱲᱮᱭᱟᱜᱼᱟ, ᱟᱨ ᱵᱟᱝᱠᱷᱟᱱ ᱰᱟᱣᱩᱱᱞᱳᱰ ᱮ ᱠᱚᱯᱤ ᱟᱨ ᱰᱟᱣᱩᱱᱞᱳᱰ PDF ᱦᱚᱸᱵᱚᱱ ᱵᱮᱱᱟᱣ ᱫᱟᱲᱮᱭᱟᱜᱼᱟ᱾ ᱟᱯᱮ ᱡᱟᱦᱟᱸ ᱛᱤᱥ ᱥᱟᱭᱵᱚᱨ ᱠᱮᱯᱷ ᱨᱮ ᱪᱟᱞᱟᱣ ᱠᱟᱛᱮ ᱱᱚᱣᱟ ᱟᱯᱮᱭᱟᱜ ᱯᱮ ᱞᱚᱜᱤᱱᱟ ᱠᱨᱳᱢ ᱵᱨᱟᱣᱡᱟᱨ, ᱟᱯᱮᱭᱟᱜ ᱤᱢᱮᱞ ID ᱛᱮ, ᱟᱯᱮᱭᱟᱜ ᱡᱩᱫᱤ ᱠᱨᱳᱢ ᱵᱨᱟᱣᱡᱟᱨ ᱯᱮ ᱞᱚᱜᱤᱱ ᱠᱮᱜᱼᱟ, ᱟᱯᱮ ᱱᱚᱣᱟ ᱡᱟᱦᱟᱸ ᱛᱤᱱ ᱡᱚᱦᱚᱜ ᱯᱮ ᱞᱟᱹᱠᱛᱤᱜᱼᱟ ᱩᱱ ᱡᱚᱦᱚᱜ ᱢᱤᱫᱴᱟᱝ ᱰᱚᱠᱩᱢᱮᱱᱴ ᱦᱚᱸᱯᱮ ᱵᱮᱱᱟᱣ ᱫᱟᱲᱮᱭᱟᱜᱼᱟ᱾ ᱛᱚ ᱱᱚᱝᱠᱟ ᱜᱮ ᱱᱚᱜᱼᱚᱭ ᱞᱤᱧ ᱫᱮᱠᱷᱟᱣ ᱟᱯᱮ ᱠᱟᱱᱟ ᱡᱚᱛᱚᱣᱟᱜ ᱯᱷᱤᱪᱟᱨᱥ ᱱᱚᱣᱟ ᱯᱮ ᱵᱮᱵᱚᱦᱟᱨ ᱫᱟᱲᱮᱭᱟᱜᱼᱟ ᱯᱷᱨᱤ ᱛᱮ᱾ ᱛᱚ ᱱᱚᱣᱟ ᱜᱮ ᱱᱟᱦᱟᱜ ᱞᱤᱧ ᱞᱟᱹᱭ ᱟᱯᱮᱭᱟ ᱢᱟᱲᱟᱝ ᱥᱮᱱ ᱚᱠᱟ ᱞᱮᱠᱟ᱾ Header navigation reference insert table ᱱᱚᱰᱮ ᱟᱹᱰᱤᱜᱟᱱ ᱡᱤᱱᱤᱥ ᱜᱮ ᱢᱮᱱᱟᱜᱼᱟ᱾ Drawing, picture, ᱛᱚ ᱱᱚᱣᱟ ᱯᱮ ᱧᱮᱞ ᱠᱮᱫ ᱛᱟᱵᱚᱱᱟ᱾ ᱚᱱᱠᱟᱜᱮ ᱢᱟᱭᱠᱨᱳᱥᱚᱯᱷᱴ ᱯᱟᱣᱟᱨ ᱯᱚᱭᱮᱱᱴ ᱨᱮᱦᱚᱸ ᱡᱚᱛᱚᱣᱟᱜ ᱯᱷᱤᱪᱟᱨᱥ ᱢᱮᱱᱟᱜᱼᱟ᱾ ᱱᱚᱜᱼᱚ ᱱᱚᱰᱮ ᱱᱚᱣᱟ ᱵᱚᱱ ᱰᱤᱞᱤᱴ ᱫᱟᱲᱮᱭᱟᱜᱼᱟ᱾ ᱰᱤᱞᱤᱴ ᱠᱟᱛᱮ ᱱᱚᱰᱮ ᱟᱵᱚ ᱡᱟᱦᱟᱱᱟᱜ ᱥᱮᱯ ᱦᱚᱸᱵᱚᱱ ᱰᱨᱚ ᱫᱟᱲᱮᱭᱟᱜᱼᱟ᱾ ᱱᱚᱜᱼᱚ ᱱᱚᱰᱮ ᱛᱟᱨᱯᱚᱨᱮ ᱴᱮᱠᱥᱴ ᱦᱚᱸᱵᱚᱱ ᱤᱭᱟᱹ ᱫᱟᱲᱮᱭᱟᱜᱼᱟ, ᱚᱞ ᱫᱟᱲᱮᱭᱟᱜᱼᱟ ᱵᱚᱱ᱾ ᱱᱚᱜᱼᱚ ᱱᱚᱰᱮ ᱵᱚᱱ ᱚᱞ ᱫᱟᱲᱮᱭᱟᱜᱼᱟ᱾ ᱚᱞ ᱠᱟᱛᱮ ᱱᱚᱣᱟ ᱟᱹᱰᱤᱜᱟᱱ ᱴᱨᱟᱱᱡᱤᱥᱚᱱ, ᱱᱩᱠᱩ ᱦᱚᱸ ᱟᱹᱰᱤᱜᱟᱱ ᱯᱷᱨᱤ ᱛᱮᱵᱚᱱ ᱤᱭᱩᱡᱽ ᱫᱟᱲᱮᱭᱟᱠᱚᱣᱟ᱾ ᱱᱚᱜᱼᱚᱭ ᱟᱹᱰᱤᱜᱟᱱ ᱴᱨᱟᱱᱡᱤᱥᱚᱱ ᱢᱮᱱᱟᱜ ᱠᱚᱣᱟ, ᱟᱱᱤᱢᱮᱥᱚᱱ ᱦᱚᱸ ᱟᱹᱰᱤᱜᱟᱱ ᱢᱮᱱᱟᱜᱼᱟ᱾ ᱟᱵᱚ ᱟᱹᱰᱤᱜᱟᱱ ᱵᱚᱱ ᱟᱱᱤᱢᱮᱥᱚᱱ ᱫᱟᱲᱮᱭᱟᱜᱼᱟ᱾ ᱱᱚᱜᱼᱚ ᱱᱚᱰᱮ ᱢᱮᱱᱟᱜ ᱠᱚᱣᱟ᱾ ᱛᱚ ᱜᱟᱛᱮ ᱠᱚ, ᱱᱚᱣᱟ ᱯᱮ ᱧᱮᱞ ᱠᱮᱫ ᱛᱟᱵᱚᱱᱟ᱾ ᱛᱚ ᱱᱚᱣᱟ ᱜᱮ ᱱᱟᱦᱟᱜ ᱢᱟᱭᱠᱨᱳᱥᱚᱯᱷᱴ ᱱᱚᱜᱼᱚ ᱱᱚᱰᱮ ᱱᱟᱦᱟᱜ ᱨᱤᱢᱩᱵᱷ ᱟᱹᱞᱤᱧ, ᱨᱤᱢᱩᱵᱷ ᱯᱷᱨᱚᱢ ᱠᱨᱳᱢ, ᱟᱨ ᱵᱟᱝᱠᱷᱟᱱ ᱫᱚ ᱱᱚᱜᱼᱚ ᱱᱚᱰᱮ ᱱᱚᱜᱼᱚᱭ ᱯᱮ ᱧᱮᱞᱮᱫᱼᱟ, ᱱᱚᱜᱼᱚ ᱱᱚᱰᱮ ᱠᱷᱚᱱ ᱞᱤᱧ ᱨᱤᱢᱩᱵᱷ ᱫᱟᱲᱮᱭᱟᱜᱼᱟ, ᱱᱚᱜᱼᱚ ᱱᱚᱣᱟ ᱮᱠᱥᱴᱮᱱᱥᱚᱱ ᱠᱷᱚᱱ᱾ ᱱᱚᱜᱼᱚ ᱱᱚᱰᱮ ᱨᱤᱢᱩᱵᱷ ᱯᱷᱨᱚᱢ ᱠᱨᱳᱢ, ᱱᱚᱰᱮ ᱠᱷᱚᱱ ᱞᱤᱧ ᱨᱤᱢᱩᱵᱷ ᱫᱟᱲᱮᱭᱟᱠᱚᱣᱟ᱾ ᱱᱚᱣᱟ ᱢᱟ ᱱᱟᱦᱟᱜ ᱞᱤᱧ ᱯᱤᱱ ᱟᱠᱟᱫᱼᱟ, ᱱᱚᱣᱟ ᱟᱨ ᱰᱟᱭᱨᱮᱠᱴ ᱵᱟᱠᱷᱟᱱ ᱱᱚᱰᱮ ᱠᱷᱚᱱ ᱨᱤᱢᱩᱵᱷ ᱠᱨᱳᱢ, ᱱᱚᱰᱮ ᱞᱤᱧ ᱨᱤᱢᱩᱵᱷ ᱠᱮᱜᱼᱟ᱾ ᱟᱨ ᱫᱚᱦᱲᱟ ᱱᱟᱦᱟᱜ ᱞᱤᱧ ᱮᱰᱟ ᱮᱠᱥᱴᱮᱱᱥᱚᱱ, ᱚᱱᱟ ᱜᱮ ᱱᱟᱦᱟᱜ ᱞᱤᱧ ᱫᱮᱠᱷᱟᱣ ᱟᱯᱮᱭᱟ᱾ ᱚᱱᱟ ᱠᱚᱵᱚᱱ ᱠᱞᱳᱡᱽ ᱜᱤᱰᱤ ᱠᱟᱜᱼᱟ᱾ ᱱᱚᱣᱟ ᱠᱞᱳᱡᱽ ᱞᱤᱧ ᱜᱤᱰᱤ ᱠᱟᱜ ᱠᱟᱱᱟᱞᱤᱧ᱾ ᱛᱚ ᱱᱚᱣᱟ ᱞᱤᱧ ᱠᱞᱳᱡᱽ ᱠᱮᱜᱼᱟ᱾ ᱱᱤᱛᱚᱜ ᱮᱛᱚᱦᱚᱵ ᱠᱷᱚᱱ ᱱᱤᱛᱚᱜ ᱧᱮᱞ ᱛᱟᱵᱚᱱ ᱯᱮ ᱚᱠᱟ ᱞᱮᱠᱟ ᱱᱟᱦᱟᱜ ᱛᱟᱵᱚᱱ ᱤᱭᱟᱹᱭᱟ᱾ ᱱᱚᱰᱮ ᱟᱯᱮ ᱯᱮ ᱥᱟᱨᱪ ᱫᱟᱲᱮᱭᱟᱜᱼᱟ ᱠᱨᱳᱢ ᱣᱮᱵ ᱥᱴᱳᱨ, ᱱᱚᱰᱮ ᱚᱞ ᱠᱟᱛᱮ ᱯᱮ ᱥᱟᱨᱪᱟ ᱠᱨᱳᱢ ᱣᱮᱵ ᱥᱴᱳᱨ᱾ ᱟᱹᱞᱤᱧ ᱫᱚ ᱰᱟᱭᱨᱮᱠᱴ ᱱᱚᱰᱮ ᱞᱤᱧ ᱮᱰ ᱟᱠᱟᱫ ᱠᱚᱣᱟ ᱥᱚᱨᱴᱠᱟᱴ ᱣᱮᱵ ᱥᱴᱳᱨ᱾ ᱛᱚ ᱟᱯᱮ ᱱᱚᱰᱮ ᱠᱷᱚᱱ ᱦᱚᱸ ᱠᱨᱳᱢ ᱣᱮᱵ ᱥᱴᱳᱨ ᱯᱮ ᱚᱞᱟ᱾ ᱠᱨᱳᱢ ᱣᱮᱵ ᱥᱴᱳᱨ ᱚᱱᱠᱟ ᱠᱟᱛᱮ ᱯᱮ ᱥᱟᱨᱪᱟ᱾ ᱥᱟᱨᱪ ᱠᱟᱛᱮ ᱱᱚᱜᱼᱚ ᱱᱟ ᱠᱨᱳᱢ ᱣᱮᱵ ᱥᱴᱳᱨ ᱯᱷᱟᱥᱴ ᱨᱮᱜᱮ ᱦᱤᱡᱩᱜᱼᱟ, ᱱᱚᱣᱟ ᱪᱮᱛᱟᱱ ᱨᱮᱯᱮ ᱠᱞᱤᱠᱟ᱾ ᱠᱞᱤᱠ ᱛᱟᱭᱚᱢ ᱱᱚᱜᱼᱚ ᱱᱚᱰᱮ ᱥᱟᱨᱪ ᱫᱤ ᱥᱴᱳᱨ, ᱱᱚᱰᱮ ᱮᱠᱥᱴᱮᱱᱥᱚᱱ ᱯᱮ ᱥᱟᱨᱪᱟ, ᱱᱚᱰᱮ ᱢᱟᱭᱠᱨᱳᱥᱚᱯᱷᱴ 365 ᱱᱚᱝᱠᱟ ᱢᱮᱱᱛᱮ ᱯᱮ ᱥᱟᱨᱪᱟ᱾ ᱥᱟᱨᱪ ᱛᱟᱭᱚᱢ ᱱᱚᱜᱼᱚᱭ ᱛᱟᱨᱟ ᱦᱮᱡ ᱮᱱᱟ, ᱱᱚᱣᱟ ᱪᱮᱛᱟᱱ ᱨᱮᱯᱮ ᱠᱞᱤᱠᱟ᱾ ᱚᱱᱟ ᱛᱟᱭᱚᱢ ᱮᱰ ᱴᱩ ᱠᱨᱳᱢ ᱟᱯᱮ, ᱮᱰ ᱴᱩ ᱠᱨᱳᱢ ᱱᱚᱜᱼᱚ ᱱᱚᱰᱮ᱾ ᱚᱱᱟ ᱛᱟᱭᱚᱢ ᱮᱰ ᱴᱩ ᱮᱠᱥᱴᱮᱱᱥᱚᱱ ᱪᱮᱛᱟᱱ ᱨᱮᱯᱮ ᱠᱞᱤᱠᱟ᱾ ᱱᱚᱰᱮ ᱪᱮᱠᱤᱝ ᱪᱟᱹᱞᱩ ᱟᱠᱟᱱᱟ᱾ ᱟᱨ ᱱᱚᱰᱮ ᱢᱤᱫᱴᱟᱝ ᱞᱚᱧᱪᱚᱨ ᱰᱟᱣᱩᱱᱞᱳᱰᱚᱜᱼᱟ, ᱤᱱᱥᱴᱚᱞᱚᱜᱼᱟ, ᱱᱚᱰᱮ ᱪᱟᱹᱞᱩ ᱟᱠᱟᱱᱟ᱾ ᱚᱱᱟ ᱛᱟᱭᱚᱢ ᱯᱮ ᱧᱮᱞᱟ ᱱᱚᱰᱮ ᱱᱟᱦᱟᱜ ᱦᱤᱡᱩᱜᱼᱟ, ᱱᱚᱜᱼᱚ ᱱᱚᱰᱮ ᱢᱤᱫᱴᱟᱝ, ᱟᱨ ᱚᱱᱠᱟ ᱱᱚᱰᱮ ᱮᱠᱥᱴᱮᱱᱥᱚᱱ ᱪᱮᱛᱟᱱ ᱨᱮ ᱮᱰᱮᱰ ᱴᱩ ᱠᱨᱳᱢ ᱨᱮ ᱱᱚᱜᱼᱚᱭ ᱮᱰ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚᱭ᱾ ᱛᱚ ᱱᱚᱣᱟ ᱱᱤᱛᱚᱜ ᱱᱚᱣᱟ ᱪᱮᱛᱟᱱ ᱨᱮ ᱡᱩᱫᱤ ᱵᱚᱱ ᱠᱞᱤᱠᱟ, ᱱᱚᱰᱮ ᱱᱟᱦᱟᱜ ᱮᱠᱥᱴᱮᱱᱥᱚᱱ ᱪᱮᱛᱟᱱ ᱨᱮᱞᱤᱧ ᱠᱞᱤᱠᱟ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱚᱱᱛᱮ ᱞᱟᱛᱟᱨ ᱥᱮᱫ ᱨᱮ ᱢᱮᱱᱟᱜᱼᱟ᱾ ᱱᱚᱜᱼᱚᱭ ᱱᱚᱰᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱰᱮ ᱱᱚᱣᱟ ᱪᱮᱛᱟᱱ ᱨᱮᱞᱤᱧ ᱠᱞᱤᱠᱟ᱾ ᱱᱚᱜᱼᱚ ᱱᱚᱰᱮ ᱥᱟᱭᱤᱱ ᱤᱱ, ᱥᱟᱭᱤᱱ ᱤᱱ ᱟᱯᱮ ᱢᱟᱭᱠᱨᱳᱥᱚᱯᱷᱴ ᱮᱠᱟᱣᱩᱱᱴ ᱡᱩᱫᱤ ᱢᱳᱵᱟᱭᱤᱞ ᱯᱷᱳᱱ ᱛᱮᱦᱚᱸ ᱯᱮ ᱥᱟᱭᱤᱱ ᱤᱱ ᱫᱟᱲᱮᱭᱟᱜᱼᱟ᱾ ᱚᱱᱟ ᱡᱟᱦᱟᱱᱟᱜ ᱤᱢᱮᱞ ᱟᱭᱰᱤ ᱛᱮ ᱱᱚᱰᱮ ᱯᱮ ᱥᱟᱭᱤᱱ ᱤᱱ ᱮᱱᱟ᱾ ᱛᱚ ᱟᱨ ᱵᱟᱝᱠᱷᱟᱱ ᱢᱤᱫᱴᱟᱝ ᱢᱟᱭᱠᱨᱳᱥᱚᱯᱷᱴ ᱮᱠᱟᱣᱩᱱᱴ ᱵᱮᱱᱟᱣ ᱯᱟᱲᱟᱣ ᱯᱮ, ᱟᱨ ᱵᱟᱝᱠᱷᱟᱱ ᱤᱢᱮᱞ ᱟᱭᱰᱤ ᱛᱮᱯᱮ ᱞᱚᱜ ᱤᱱᱟ᱾ ᱛᱚ ᱱᱚᱰᱮ ᱟᱹᱞᱤᱧ ᱥᱟᱭᱤᱱ ᱤᱱ ᱞᱤᱧ ᱠᱞᱤᱠ ᱮᱜᱼᱟ᱾ ᱛᱚ ᱢᱟᱭᱠᱨᱳᱥᱚᱯᱷᱴ ᱮᱠᱟᱣᱩᱱᱴ ᱱᱚᱣᱟ ᱚᱴᱳᱢᱮᱴᱤᱠ ᱢᱤᱫᱴᱟᱝ ᱦᱤᱡᱩᱜᱼᱟ᱾ ᱛᱚ ᱱᱚᱣᱟ ᱢᱤᱫᱴᱟᱝ ᱥᱴᱩᱰᱮᱱᱴ ᱤᱢᱮᱞ ᱟᱭᱰᱤ ᱛᱮᱦᱚᱸ ᱢᱟᱭᱠᱨᱳᱥᱚᱯᱷᱴ 365 ᱵᱚᱱ ᱤᱱᱥᱴᱚᱞ ᱫᱟᱲᱮᱭᱟᱜᱼᱟ, ᱚᱱᱟ ᱚᱯᱷᱞᱟᱭᱤᱱ ᱵᱚᱱ ᱵᱮᱵᱚᱦᱟᱨ ᱫᱟᱲᱮᱭᱟᱜᱼᱟ᱾ ᱛᱚ ᱟᱨ ᱱᱚᱣᱟ ᱫᱚ ᱚᱱᱞᱟᱭᱤᱱ ᱛᱮ ᱱᱟᱦᱟᱜ᱾ ᱛᱚ ᱚᱱᱟᱛᱮ ᱱᱚᱰᱮ ᱢᱟᱭᱠᱨᱳᱥᱚᱯᱷᱴ ᱮᱠᱟᱣᱩᱱᱴ ᱪᱮᱛᱟᱱ ᱨᱮᱞᱤᱧ ᱠᱞᱤᱠ ᱠᱮᱜᱼᱟ᱾ ᱠᱞᱤᱠ ᱛᱟᱭᱚᱢ ᱱᱤᱛᱚᱜ ᱫᱚ ᱞᱚᱜᱤᱱ ᱮᱱᱟ᱾ ᱱᱚᱰᱮ ᱟᱹᱞᱤᱧ ᱞᱤᱧ ᱯᱤᱱᱟ, ᱥᱟᱭᱤᱱ ᱤᱱ ᱮᱱᱟ᱾ ᱱᱚᱣᱟ ᱪᱮᱛᱟᱱ ᱨᱮᱞᱤᱧ ᱯᱤᱱ ᱞᱮᱠᱷᱟᱱ ᱱᱚᱜᱼᱚ ᱱᱚᱰᱮ ᱦᱮᱡ ᱮᱱᱟ᱾ ᱱᱚᱜᱼᱚᱭ ᱱᱚᱣᱟ ᱪᱮᱛᱟᱱ ᱨᱮ ᱱᱤᱛᱚᱜ ᱡᱩᱫᱤ ᱞᱤᱧ ᱠᱞᱤᱠᱟ, ᱱᱚᱜᱼᱚ ᱱᱚᱣᱟ ᱪᱮᱛᱟᱱ ᱨᱮ, ᱱᱚᱣᱟ ᱢᱟᱭᱠᱨᱳᱥᱚᱯᱷᱴ 365 ᱞᱳᱜᱳ ᱟᱭᱠᱚᱱ ᱪᱮᱛᱟᱱ ᱨᱮ, ᱮᱱᱠᱷᱟᱱ ᱫᱚ ᱱᱚᱜᱼᱚ ᱱᱚᱰᱮ ᱦᱮᱡ ᱮᱱᱟ, ᱱᱚᱜᱼᱚᱭ ᱯᱮ ᱧᱮᱞ ᱠᱮᱜᱼᱟ᱾ ᱛᱚ ᱱᱚᱰᱮ ᱠᱷᱚᱱ ᱟᱯᱮ ᱯᱮ ᱵᱮᱵᱚᱦᱟᱨ ᱫᱟᱲᱮᱭᱟᱜᱼᱟ ᱯᱷᱨᱤ ᱛᱮ, ᱞᱟᱭᱤᱯᱷ ᱴᱟᱭᱤᱢ ᱯᱮ ᱤᱭᱩᱡᱽ ᱫᱟᱲᱮᱭᱟᱜᱼᱟ᱾ ᱛᱚ ᱱᱚᱜᱼᱚᱭ ᱯᱮ ᱧᱮᱞᱮᱫ ᱛᱟᱵᱚᱱᱟ, ᱱᱚᱰᱮ ᱟᱵᱚ ᱱᱚᱜᱼᱚᱭ ᱣᱟᱨᱰ, ᱮᱠᱥᱮᱞ, ᱯᱟᱣᱟᱨ ᱯᱚᱭᱮᱱᱴ ᱱᱚᱣᱟ ᱠᱚᱵᱚᱱ ᱵᱮᱵᱚᱦᱟᱨ ᱫᱟᱲᱮᱭᱟᱜᱼᱟ, ᱚᱣᱟᱱ ᱰᱨᱟᱭᱤᱵᱷ ᱱᱚᱜᱼᱚᱭ ᱯᱮ ᱧᱮᱞᱮᱫ ᱜᱮᱭᱟ᱾ ᱱᱚᱰᱮ ᱵᱟᱭ ᱰᱤᱯᱷᱚᱞᱴ ᱟᱨ ᱵᱟᱝ ᱯᱨᱤᱢᱮᱰ ᱴᱮᱢᱯᱞᱮᱴ ᱠᱚ ᱟᱹᱰᱤᱜᱟᱱ ᱢᱮᱱᱟᱜᱼᱟ᱾ ᱱᱚᱰᱮ ᱠᱷᱚᱱ ᱥᱤ ᱢᱳᱨ ᱴᱮᱢᱯᱞᱮᱴ ᱯᱮ ᱤᱫᱤ ᱫᱟᱲᱮᱭᱟᱜᱼᱟ, ᱟᱨ ᱵᱟᱝᱠᱷᱟᱱ ᱵᱞᱟᱝᱠ ᱰᱚᱠᱩᱢᱮᱱᱴ ᱯᱮ ᱤᱫᱤ ᱫᱟᱲᱮᱭᱟᱜᱼᱟ᱾ ᱱᱚᱜᱼᱚ ᱱᱚᱰᱮ ᱟᱹᱰᱤᱜᱟᱱ ᱢᱮᱱᱟᱜ ᱜᱮᱭᱟ ᱴᱮᱢᱯᱞᱮᱴ᱾ ᱛᱚ ᱱᱚᱜᱼᱚ ᱱᱚᱣᱟ ᱪᱮᱛᱟᱱ ᱨᱮᱯᱮ ᱠᱞᱤᱠ ᱠᱮᱫ ᱠᱷᱟᱱ ᱜᱮ ᱦᱤᱡᱩᱜᱼᱟ ᱢᱟᱭᱠᱨᱳᱥᱚᱯᱷᱴ ᱣᱟᱨᱰ᱾ ᱛᱚ ᱟᱨ ᱢᱤᱫᱴᱟᱝ ᱛᱚᱨᱤᱠᱟ ᱦᱚᱸ ᱢᱮᱱᱟᱜᱼᱟ, ᱚᱱᱟ ᱫᱚ ᱚᱯᱷᱞᱟᱭᱤᱱ ᱯᱮ ᱤᱭᱩᱡᱽ ᱫᱟᱲᱮᱭᱟᱜᱼᱟ᱾ ᱚᱱᱟ ᱟᱯᱮᱭᱟᱜ ᱥᱴᱩᱰᱮᱱᱴ ᱤᱢᱮᱞ ᱟᱭᱰᱤ ᱟᱨ ᱵᱟᱝ ᱡᱤᱢᱮᱞ ᱟᱭᱰᱤ, ᱠᱚᱞᱮᱡᱽ ᱟᱨ ᱵᱟᱝ ᱤᱭᱩᱱᱤᱵᱷᱟᱨᱥᱤᱴᱤ ᱨᱮᱭᱟᱜ ᱤᱢᱮᱞ ᱟᱭᱰᱤ ᱛᱮ᱾ ᱛᱚ ᱮᱴᱟᱜ ᱫᱤᱥᱚᱢ ᱠᱚ ᱨᱮᱭᱟᱜ ᱚᱱᱞᱟᱭᱤᱱ ᱮᱰᱢᱤᱥᱚᱱ ᱦᱟᱛᱟᱣ ᱠᱟᱛᱮ ᱥᱴᱩᱰᱮᱱᱴ ᱴᱮᱢᱯᱳᱨᱟᱨᱤ ᱤᱢᱮᱞ ᱟᱭᱰᱤ ᱠᱚ ᱵᱮᱱᱟᱣ ᱠᱟᱛᱮ ᱯᱮ ᱤᱭᱟᱹ ᱫᱟᱲᱮᱭᱟᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱢᱟᱭᱠᱨᱳᱥᱚᱯᱷᱴ ᱣᱟᱨᱰ᱾ ᱛᱚ ᱱᱚᱰᱮ ᱠᱷᱚᱱ ᱟᱨᱦᱚᱸ ᱱᱚᱜᱼᱚᱭ ᱱᱚᱣᱟ ᱠᱚᱯᱮ ᱤᱭᱩᱡᱽ ᱫᱟᱲᱮᱭᱟᱜᱼᱟ, ᱵᱮᱵᱚᱦᱟᱨ ᱫᱟᱲᱮᱭᱟᱜᱼᱟ ᱯᱮ ᱯᱷᱨᱤ ᱛᱮ ᱞᱟᱭᱤᱯᱷ ᱴᱟᱭᱤᱢ᱾ ᱱᱚᱣᱟ ᱫᱚ ᱚᱱᱞᱤ ᱰᱟᱴᱟ ᱜᱮ ᱪᱟᱵᱟᱜ ᱛᱟᱯᱮᱭᱟ ᱱᱟᱥᱮ ᱟᱹᱲᱤᱡ, ᱟᱨ ᱵᱟᱝᱠᱷᱟᱱ ᱫᱚ ᱡᱚᱛᱚᱣᱟᱜ ᱯᱷᱨᱤ ᱛᱮᱯᱮ ᱤᱭᱩᱡᱽ ᱫᱟᱲᱮᱭᱟᱜᱼᱟ᱾ ᱛᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ, ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾